ᱥᱳ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱹᱰᱤ ᱛᱮᱫ ᱨᱳᱢᱟᱱᱥᱤᱠ ᱨᱮ ᱵᱟᱹᱲᱤᱭᱟ ᱥᱮᱨᱮᱧ ᱦᱩᱭᱩᱜ ᱵᱚᱞᱮ ᱢᱮᱱᱟᱜᱼᱟ, ᱡᱟᱦᱟᱸ ᱫᱚᱠᱚ ᱢᱮᱛᱟᱜᱼᱟ ᱠᱚᱞᱮᱨ ᱥᱳᱱᱟ, ᱴᱷᱤᱠ ᱜᱮᱭᱟ᱾ ᱛᱚ ᱱᱤᱭᱟᱹ ᱱᱩᱭ ᱠᱩᱲᱤᱭᱟᱜ ᱟᱲᱟᱝ ᱯᱮ ᱟᱸᱡᱚᱢ ᱞᱮᱠᱷᱟᱱ ᱱᱤᱭᱟᱹ ᱵᱷᱤᱰᱤᱭᱳ ᱨᱮ ᱡᱟᱦᱟᱸ ᱥᱮᱨᱮᱧ ᱠᱟᱜ ᱛᱟᱵᱚᱱ, ᱟᱹᱰᱤ ᱨᱳᱢᱟᱱᱥᱤᱠ, ᱟᱹᱰᱤ ᱵᱟᱹᱲᱤᱭᱟ ᱵᱩᱡᱷᱟᱹᱜ ᱠᱟᱱᱟ ᱭᱟᱨ᱾ ᱛᱚ ᱚᱱᱟ ᱞᱟᱹᱜᱤᱫ ᱛᱮ ᱵᱷᱤᱰᱤᱭᱳ ᱯᱞᱤᱡᱽ ᱟᱞᱚᱯᱮ ᱥᱠᱤᱯ ᱵᱟᱲᱟᱭᱟ᱾ ᱟᱯᱮ ᱴᱷᱮᱱ ᱠᱷᱚᱱ ᱡᱚᱛᱚ ᱦᱚᱲ ᱠᱚ ᱦᱟᱛ ᱡᱚᱲᱟᱣ ᱠᱟᱛᱮ ᱨᱤᱠᱩᱭᱮᱥᱴ ᱠᱟᱱᱟ, ᱯᱞᱤᱡᱽ ᱟᱞᱚᱯᱮ ᱥᱠᱤᱯ ᱵᱟᱲᱟᱭᱟ ᱵᱷᱤᱰᱤᱭᱳ ᱟᱨ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱳᱠᱮ᱾ ᱛᱚ ᱫᱮᱞᱟᱧ ᱞᱟᱹᱭ ᱯᱮ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱜ ᱛᱟᱵᱚᱱ, ᱟᱹᱰᱤ ᱢᱚᱡᱟ ᱥᱮᱨᱮᱧ, ᱡᱟᱦᱟᱸ ᱫᱚ ᱠᱚᱞᱮᱨ ᱥᱳᱱᱟ᱾ ᱛᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱜ ᱛᱟᱵᱚᱱ, ᱩᱱᱤ ᱫᱚ ᱱᱚᱣᱟ ᱥᱩᱱᱤᱨᱟᱢ ᱢᱩᱨᱢᱩ ᱟᱨ ᱠᱚᱞᱯᱚᱱᱟ ᱢᱟᱨᱟᱱᱰᱤ᱾ ᱟᱹᱰᱤ ᱛᱮᱫ ᱨᱳᱢᱟᱱᱥᱤᱠ ᱵᱟᱹᱲᱤᱭᱟ ᱟᱲᱟᱝ ᱟᱸᱡᱚᱢᱚᱜ ᱠᱟᱱ ᱛᱟᱹᱠᱤᱱᱟ, ᱳᱠᱮ᱾ ᱛᱚ ᱦᱤᱨᱳ ᱞᱮᱠᱟᱛᱮ ᱦᱮᱱᱟᱜ ᱠᱤᱱᱟ ᱢᱤᱞᱚᱱ ᱫᱟ ᱟᱨ ᱥᱩᱵᱤᱛᱨᱟ ᱥᱚᱨᱮᱱ᱾ ᱥᱳ ᱥᱮᱠᱮᱱᱰ ᱦᱤᱨᱳ ᱨᱮ ᱦᱮᱱᱟᱜ ᱠᱚᱣᱟ ᱠᱟᱢᱟᱞ ᱢᱩᱨᱢᱩ ᱟᱨ ᱯᱷᱮᱢᱞᱤ ᱢᱩᱨᱢᱩ, ᱳᱠᱮ᱾ ᱱᱤᱭᱟᱹ ᱵᱷᱤᱰᱤᱭᱳ ᱡᱟᱦᱟᱸᱭ ᱯᱚᱭᱥᱟᱭ ᱠᱷᱚᱨᱪᱟ ᱠᱟᱜ ᱛᱟᱵᱚᱱ, ᱩᱱᱤ ᱫᱚ ᱱᱚᱜᱼᱚᱭ ᱯᱤᱡᱩᱥ ᱦᱟᱸᱥᱫᱟ, ᱳᱠᱮ᱾ ᱛᱚ ᱢᱤᱭᱩᱡᱤᱠ ᱞᱮᱵᱮᱞ ᱦᱩᱭ ᱠᱟᱱ ᱛᱟᱵᱚᱱᱟ PS Santal production, okay. ᱛᱚ ᱰᱟᱭᱨᱮᱠᱴᱚᱨ ᱠᱟᱜ ᱛᱟᱵᱚᱱᱟ ᱥᱩᱵᱚᱨᱱᱟᱛᱷ ᱥᱚᱨᱮᱱ ᱜᱮ ᱟᱨ ᱮᱰᱤᱴ ᱠᱟᱜ ᱛᱟᱵᱚᱱᱟ ᱥᱩᱵᱚᱨᱱᱟᱛᱷ ᱥᱚᱨᱮᱱ᱾ ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱡᱟᱹᱨᱩᱲ ᱯᱮ ᱟᱸᱡᱚᱢ ᱛᱟᱵᱚᱱᱟ, ᱟᱹᱰᱤ ᱨᱳᱢᱟᱱᱥᱤᱠ ᱨᱮ ᱵᱟᱹᱲᱤᱭᱟ ᱢᱮᱱᱟᱜᱼᱟ᱾ ᱛᱚ ᱱᱤᱭᱟᱹ ᱨᱮᱱᱟᱜ ᱫᱮᱞᱟ ᱞᱟᱦᱟ ᱥᱮᱫ ᱛᱷᱚᱲᱟ ᱥᱟ ᱡᱷᱟᱞᱟᱠ ᱵᱚᱱ ᱟᱸᱡᱚᱢᱟ, ᱤᱥᱠᱮ ᱵᱟᱫ ᱵᱟᱝᱞᱟ ᱚᱠᱟᱴᱟᱜ ᱪᱮᱱᱮᱞ ᱵᱚᱱ ᱧᱮᱞ ᱧᱟᱢᱟ, ᱳᱠᱮ᱾ ᱦᱚᱲ ᱛᱮ ᱦᱤᱡᱩᱜ ᱥᱮᱱᱚᱜ ᱦᱚᱲ ᱠᱚ ᱨᱚᱲᱤᱧ ᱠᱟᱱ, ᱚᱲᱟᱜ ᱨᱮ ᱜᱚᱜᱚ ᱵᱟᱵᱟ ᱛᱤᱧ ᱠᱤᱱ ᱨᱚᱲᱤᱧ ᱠᱟᱱ, ᱢᱟᱥᱮ ᱪᱮᱫ ᱤᱧ ᱪᱤᱠᱟᱹᱭᱟ, ᱤᱧ ᱫᱚ ᱞᱟᱹᱭ ᱢᱮ ᱥᱮ ᱜᱚ᱾ ᱠᱚᱞᱮ ᱵᱟᱞᱮ ᱠᱚᱞᱮᱨ ᱥᱳᱱᱟ ᱛᱤᱥᱮᱢ ᱟᱹᱜᱩᱣᱟᱹᱧ᱾ ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱯᱮ ᱧᱮᱞ ᱠᱷᱟᱱ ᱩᱱᱤ ᱪᱮᱱᱮᱞ ᱪᱟᱞᱟᱣ ᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱳᱠᱮ᱾ ᱜᱟᱛᱮ ᱠᱚ, ᱵᱷᱤᱰᱤᱭᱳ ᱢᱚᱡᱽ ᱞᱟᱭᱤᱠ ᱯᱮ, ᱰᱤᱥᱞᱟᱭᱤᱠ ᱯᱮ, ᱦᱤᱡᱩᱜ ᱯᱮ ᱵᱷᱤᱰᱤᱭᱳ ᱥᱮᱫ ᱛᱮ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾